ᱵᱟᱯᱨᱮ, ᱛᱮᱦᱮᱧ ᱩᱛᱟᱹᱨ ᱠᱟᱹᱴᱤᱡ ᱨᱟᱹᱥᱠᱟᱹᱧ ᱵᱩᱡᱷᱟᱹᱣᱮᱜᱼᱟ᱾ ᱦᱚᱞᱟᱱᱚᱜ ᱠᱟᱹᱴᱤᱡ ᱴᱟᱴᱠᱟ ᱜᱮ ᱫᱟᱜ ᱦᱮᱡ ᱮᱱᱟ, ᱱᱚᱣᱟ ᱵᱟᱹᱫᱽ ᱠᱚᱢᱟ ᱯᱩᱨᱟᱹᱭ ᱩᱱᱩᱢ ᱤᱫᱤ ᱠᱮᱜᱼᱟ᱾ ᱛᱮᱦᱮᱧ ᱫᱚ ᱱᱚᱣᱟ ᱠᱷᱟᱹᱛᱤᱨᱤᱧ ᱨᱟᱹᱥᱠᱟᱹᱜ ᱠᱟᱱᱟ, ᱛᱚᱲᱟ ᱠᱟᱹᱴᱤᱡ ᱤᱧ ᱮᱨ ᱧᱚᱜ ᱞᱮᱜᱼᱟ, ᱵᱷᱟᱹᱜᱤ ᱫᱟᱜ ᱠᱮᱜᱼᱟᱭ, ᱵᱟᱹᱫᱽ ᱠᱚᱨᱮ ᱫᱟᱜ ᱠᱚ ᱯᱩᱨᱟᱹ ᱡᱟᱣᱨᱟ ᱜᱚᱫ ᱮᱱᱟ᱾ ᱟᱨ ᱡᱩᱫᱤ ᱵᱟᱭ ᱫᱟᱜ ᱠᱮᱭᱟᱭ, ᱥᱤᱞᱩ ᱢᱟ ᱥᱤᱞᱩ ᱛᱟᱞᱮ, ᱟᱞᱮ ᱯᱮ ᱫᱤᱱ ᱦᱩᱭᱱᱟ ᱠᱷᱟᱨᱟᱯ ᱟᱠᱟᱱᱟ᱾ ᱟᱨ ᱵᱟᱹᱫᱽ ᱠᱚ ᱨᱚᱦᱚᱲ ᱪᱟᱵᱟ ᱞᱮᱱ ᱫᱚ, ᱱᱚᱜᱼᱚᱭ ᱜᱟᱯᱟ ᱠᱷᱚᱱ ᱜᱤᱧ ᱨᱚᱦᱚᱭ ᱞᱟᱹᱜᱤᱫᱼᱟ ᱦᱟᱸᱜ᱾ ᱛᱮᱦᱮᱧᱤᱧ ᱥᱤ ᱦᱚᱪᱚᱭ ᱞᱟᱹᱜᱤᱫᱼᱟ᱾ ᱵᱷᱟᱹᱜᱤ ᱫᱟᱜ ᱠᱮᱫ ᱠᱷᱟᱹᱛᱤᱨ ᱛᱮ ᱥᱮ ᱠᱟᱹᱴᱤᱡ ᱫᱟᱜ ᱤᱧ ᱮᱥᱮᱫᱮᱜᱼᱟ, ᱛᱮᱦᱮᱧ ᱦᱟᱸᱜ ᱥᱤ ᱜᱟᱱᱚᱜᱼᱟ, ᱵᱟᱠᱷᱟᱡ ᱫᱚ ᱱᱤᱭᱟᱹ ᱦᱚᱸ ᱵᱟᱝ ᱜᱟᱱ ᱠᱚᱜᱼᱟ᱾ ᱮ ᱜᱚ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱜᱼᱟ? ᱦᱮᱸ? ᱪᱮᱫ ᱮᱢ ᱪᱤᱠᱟᱹᱭᱮᱜᱼᱟ? ᱪᱮᱫ ᱤᱧ ᱪᱤᱠᱟᱹᱭᱟ? ᱵᱟᱢ ᱧᱮᱧᱮᱞ ᱠᱟᱱᱟ ᱪᱮᱫ ᱤᱧ ᱪᱤᱠᱟᱹᱭᱮᱜᱼᱟ? ᱛᱮᱦᱮᱧ ᱯᱟᱨᱟ ᱱᱚᱣᱟ ᱵᱟᱹᱫᱽ ᱨᱮᱱᱟᱜ ᱫᱟᱜ ᱵᱩᱡᱷᱟᱹᱣ ᱥᱮ, ᱡᱷᱚᱛᱚ ᱞᱤᱸᱜᱤ ᱪᱟᱵᱟᱜ ᱠᱟᱱ ᱛᱟᱦᱮᱸᱜᱼᱟ᱾ ᱵᱷᱟᱹᱜᱤᱧ ᱮᱥᱮᱫ ᱠᱮᱫ ᱜᱮᱛᱮ, ᱦᱚᱞᱟᱱᱚᱜ ᱮᱱᱮ ᱡᱮ ᱱᱟᱥᱮ ᱱᱟᱥᱮ ᱫᱟᱜ ᱠᱮᱜᱼᱟᱭ, ᱤᱱᱟᱹ ᱛᱮᱜᱮ ᱱᱚᱜᱼᱚᱭ ᱵᱟᱹᱫᱽ ᱠᱚ ᱱᱚᱨᱚᱢ ᱵᱟᱲᱟᱭᱮᱱᱟ᱾ ᱛᱮᱦᱮᱧᱤᱧ ᱥᱤ ᱞᱮᱠᱷᱟᱱ ᱜᱟᱯᱟ ᱞᱟᱝ ᱨᱚᱦᱚᱭ ᱦᱚᱪᱚᱭᱟ, ᱵᱩᱡᱷᱟᱹᱣ? ᱟᱫᱚ ᱛᱚᱲᱟ ᱠᱚᱢᱟ ᱜᱟᱱ ᱟᱠᱟᱱᱟ ᱥᱮ? ᱟᱨ ᱥᱤᱛᱩᱝ ᱫᱤᱱᱟᱜ ᱪᱟᱥ ᱢᱟ ᱪᱟᱥᱮᱢ ᱵᱟᱲᱟᱭᱟ, ᱥᱤᱞᱩ ᱢᱟ ᱛᱤᱥ ᱜᱟᱱᱚᱜ ᱠᱟᱱᱟ, ᱛᱤᱥ ᱠᱷᱟᱨᱟᱯᱚᱜ ᱠᱟᱱᱟ᱾ ᱯᱮ ᱫᱤᱱ ᱦᱩᱭᱱᱟ ᱠᱷᱟᱨᱟᱯ ᱟᱠᱟᱱᱟ᱾ ᱟᱫᱚ ᱫᱮ, ᱫᱮ, ᱜᱚᱲᱚᱣᱟᱹᱧ ᱢᱮ ᱠᱟᱹᱴᱤᱡ᱾ ᱜᱚᱲᱚ ᱟᱢᱟᱹᱧ᱾ ᱦᱮᱸ? ᱤᱧ ᱫᱚ ᱜᱚᱲᱚ ᱫᱚ ᱵᱟᱹᱧ ᱦᱮᱡ ᱟᱠᱟᱱᱟ᱾ ᱤᱧ ᱦᱮᱱᱟᱝ ᱠᱷᱚᱱᱤᱧ ᱯᱟᱱᱛᱮᱭᱮᱫ ᱢᱮᱭᱟ ᱯᱟᱨᱟ, ᱱᱚᱰᱮᱧ ᱧᱟᱢᱮᱫ ᱢᱮᱭᱟ ᱱᱤᱛᱚᱜ᱾ ᱜᱚᱲᱚ, ᱤᱧ ᱜᱚᱲᱚ ᱫᱚ ᱵᱟᱢ ᱦᱮᱡ ᱟᱠᱟᱱᱟ? ᱵᱟᱝᱟ, ᱤᱧ ᱫᱚ ᱟᱢ ᱯᱟᱱᱛᱮᱧ ᱦᱮᱡ ᱟᱠᱟᱱᱟ᱾ ᱤᱱᱟᱹ ᱠᱟᱹᱴᱤᱡ ᱠᱟᱹᱢᱤᱢ ᱜᱚᱲᱚᱣᱟᱹᱧᱟ᱾ ᱯᱟᱱᱛᱮ ᱪᱮᱫ ᱠᱷᱟᱹᱛᱤᱨᱮᱢ ᱯᱟᱱᱛᱮᱧ ᱠᱟᱱᱟ? ᱮ ᱜᱚ, ᱰᱟᱠᱛᱚᱨ ᱠᱚ ᱦᱮᱡ ᱟᱠᱟᱱᱟ ᱩᱱᱠᱩ᱾ ᱰᱟᱠᱛᱚᱨ? ᱪᱮᱫ ᱠᱚ ᱯᱟᱱᱛᱮᱭᱮᱫ ᱢᱮᱭᱟ? ᱰᱟᱠᱛᱚᱨ ᱤᱧ ᱠᱚ ᱯᱟᱱᱛᱮᱧ ᱠᱟᱱᱟ? ᱦᱳᱭ᱾ ᱮ ᱜᱚ, ᱮ ᱜᱚ, ᱮ ᱜᱚ, ᱚᱠᱟᱛᱮᱢ ᱫᱟᱹᱲᱮᱜᱼᱟ? ᱮ ᱜᱚ, ᱪᱮᱫᱟᱜ ᱮᱢ ᱫᱟᱹᱲᱮᱜᱼᱟ? ᱢᱮᱨᱚᱢ ᱯᱟᱹᱴᱤ ᱵᱟᱠᱷᱨᱟ ᱢᱮᱨᱚᱢ ᱰᱟᱠᱛᱚᱨ ᱠᱚ ᱦᱮᱡ ᱟᱠᱟᱱ ᱫᱚ᱾ ᱪᱮᱫ ᱪᱤᱠᱟᱹᱭᱮᱱᱟ? ᱢᱮᱨᱚᱢ ᱰᱟᱠᱛᱚᱨ ᱠᱚ ᱦᱮᱡ ᱟᱠᱟᱱᱟ? ᱟᱫᱚ ᱵᱟᱢ ᱞᱟᱹᱭᱮᱜᱼᱟ ᱮᱱᱟᱝ ᱨᱮ? ᱠᱷᱟᱹᱞᱤ ᱵᱮᱠᱟᱨᱮᱢ ᱫᱟᱹᱲ ᱦᱚᱪᱚᱧ ᱠᱟᱱᱟ ᱱᱚᱣᱟ ᱞᱚᱥᱚᱫ ᱨᱮ᱾ ᱢᱟᱥᱮ, ᱢᱟᱥᱮ᱾ ᱦᱤᱥ, ᱵᱮᱠᱟᱨᱮᱢ ᱫᱟᱹᱲ ᱦᱚᱪᱚ ᱠᱤᱫᱤᱧᱟ᱾ ᱪᱤᱞᱤ, ᱪᱤᱞᱤ ᱰᱟᱠᱛᱚᱨ? ᱪᱤᱞᱤ ᱰᱟᱠᱛᱚᱨ? ᱢᱮᱨᱚᱢ ᱯᱟᱹᱴᱤ ᱵᱟᱠᱷᱨᱟ ᱢᱮᱨᱚᱢ ᱰᱟᱠᱛᱚᱨ ᱠᱚ ᱦᱮᱡ ᱟᱠᱟᱱ ᱫᱚ᱾ ᱚ, ᱢᱮᱨᱚᱢ ᱯᱟᱹᱴᱤ ᱵᱟᱠᱷᱨᱟ ᱢᱮᱨᱚᱢ ᱰᱟᱠᱛᱚᱨ᱾ ᱦᱳᱭ᱾ ᱟᱫᱚ ᱚᱱᱟ ᱠᱟᱛᱷᱟ ᱯᱩᱭᱞᱩ ᱠᱷᱚᱡ ᱵᱟᱢ ᱞᱟᱹᱭᱮᱜᱼᱟ, ᱠᱷᱟᱹᱞᱤ ᱛᱟᱢ ᱫᱟᱹᱲ ᱦᱚᱪᱚᱧ ᱠᱟᱱᱟ ᱵᱚᱛᱚᱨ ᱛᱮ᱾ ᱞᱟᱹᱭᱟᱢ ᱠᱤᱧ, ᱟᱢᱮᱢ ᱫᱟᱹᱲ ᱠᱮᱫ᱾ ᱫᱟᱹᱲ ᱠᱮᱜ ᱟᱹᱧ᱾ ᱤᱧ ᱪᱤᱞᱤ ᱰᱟᱠᱛᱚᱨᱤᱧ ᱵᱷᱟᱹᱵᱤ ᱠᱟᱜᱼᱟᱢ ᱵᱟᱲᱟᱭᱟ? ᱪᱤᱞᱤ? ᱩᱱᱠᱩ ᱡᱮ ᱠᱳᱨᱳᱱᱟ ᱰᱟᱠᱛᱚᱨ, ᱦᱮᱸ? ᱚ, ᱚᱱᱮ ᱡᱮ ᱯᱩᱭᱞᱩ ᱢᱤᱫᱴᱟᱝ ᱤᱧᱡᱮᱠᱥᱚᱱ ᱤᱧ ᱦᱟᱛᱟᱣ ᱞᱮᱜᱼᱟ, ᱵᱷᱮᱠᱥᱤᱱ, ᱦᱳᱭ᱾ ᱠᱳᱨᱳᱱᱟ ᱵᱷᱮᱠᱥᱤᱱ᱾ ᱦᱳᱭ᱾ ᱱᱚᱝᱠᱟ ᱠᱚ ᱯᱟᱹᱴᱤ ᱞᱤᱫᱤᱧᱟ, ᱢᱤᱫ ᱵᱤᱛᱟᱹ ᱜᱟᱱ ᱠᱚ ᱯᱟᱹᱴᱤ ᱥᱟᱢᱵᱟᱣ ᱞᱮᱜᱼᱟ ᱚᱱᱟ ᱥᱩᱭ ᱢᱟ᱾ ᱦᱟᱱᱟ ᱡᱤᱞ ᱡᱟᱝ ᱠᱚᱠᱚ ᱦᱟᱹᱥᱩ ᱦᱚᱪᱚ ᱠᱤᱫᱤᱧᱟ᱾ ᱵᱟᱨᱥᱤᱧ ᱜᱟᱱᱤᱧ ᱜᱤᱛᱤᱡ ᱞᱮᱱᱟ, ᱱᱚᱣᱟ ᱯᱟᱥᱴᱟ ᱨᱮ ᱯᱷᱩᱞᱟᱹᱣ ᱪᱟᱵᱟ ᱞᱮᱱ ᱛᱤᱧᱟ, ᱵᱩᱡᱷᱟᱹᱣ? ᱥᱩᱠ ᱛᱮᱜᱮ ᱵᱟᱹᱧ ᱡᱟᱹᱯᱤᱫ ᱞᱮᱫᱟ᱾ ᱚᱱᱟ ᱵᱚᱛᱚᱨ ᱛᱮ ᱤᱧ ᱫᱚ ᱯᱟᱞᱮ ᱠᱚ ᱦᱮᱡ ᱟᱠᱟᱱᱟ ᱤᱧ ᱯᱟᱱᱛᱮ ᱫᱩᱥᱨᱟᱹ ᱥᱮᱠᱮᱱᱰ ᱰᱳᱡᱽ ᱵᱟᱠᱷᱨᱟ, ᱵᱩᱡᱷᱟᱹᱣ? ᱴᱟᱭᱤᱢ ᱢᱟ ᱦᱩᱭ ᱟᱠᱟᱱᱟ, ᱚᱱᱟ ᱠᱷᱟᱹᱛᱤᱨ ᱤᱧ ᱫᱟᱹᱲ ᱡᱚᱝᱟᱜ ᱠᱟᱱᱟ᱾ ᱤᱧ ᱫᱚ ᱤᱧ ᱜᱚᱡ ᱠᱷᱟᱱᱤᱧ ᱜᱩᱡᱩᱜᱼᱟ, ᱚᱱᱟ ᱠᱳᱨᱳᱱᱟ ᱤᱭᱟᱹ ᱫᱚ ᱵᱟᱹᱧ ᱦᱟᱛᱟᱣᱟ᱾ ᱯᱟᱹᱴᱤ ᱵᱟᱠᱚ ᱵᱟᱲᱟᱭ ᱫᱚ ᱩᱱᱠᱩ ᱱᱟᱣᱟ ᱱᱟᱣᱟ ᱰᱟᱠᱛᱚᱨ, ᱵᱩᱡᱷᱟᱹᱣ? ᱢᱟᱨᱮ ᱰᱟᱠᱛᱚᱨ ᱠᱷᱟᱱ ᱚᱱᱟ ᱢᱮᱱᱛᱮ ᱟᱹᱣᱦᱟᱹ ᱜᱮᱠᱚ ᱯᱟᱹᱴᱤ ᱠᱟᱢᱟ᱾ ᱩᱱᱠᱩ ᱢᱮᱨᱚᱢ ᱰᱟᱹᱝᱨᱤ ᱡᱟᱦᱟᱸ ᱞᱮᱠᱟ ᱵᱟᱠᱚ ᱯᱟᱹᱴᱤᱭᱮᱫ ᱠᱚᱣᱟ, ᱱᱚᱝᱠᱟ ᱠᱚ ᱜᱟᱯ ᱢᱟᱹᱨᱤ ᱠᱚ ᱪᱟᱯᱟᱫ ᱟᱠᱚᱣᱟ, ᱵᱩᱡᱷᱟᱹᱣ? ᱚᱱᱠᱟ ᱜᱮᱢ ᱵᱩᱡᱷᱟᱹᱣ ᱜᱚᱫᱟ᱾ ᱦᱳᱭ, ᱚᱱᱟ ᱠᱷᱟᱹᱛᱤᱨ ᱤᱧ ᱫᱟᱹᱲ᱾ ᱯᱟᱱᱛᱮᱭᱮᱫ ᱢᱮᱭᱟ ᱠᱚ, ᱪᱚᱞᱚ᱾ ᱵᱮᱥ ᱴᱷᱤᱠᱮᱢ ᱧᱮᱞ ᱠᱟᱜ ᱠᱚᱣᱟ? ᱧᱮᱞ ᱠᱟᱜ ᱠᱚᱣᱟᱧ ᱵᱮᱥ ᱴᱷᱤᱠ ᱜᱮ, ᱢᱮᱨᱚᱢ ᱠᱚᱠᱚ ᱠᱚᱭᱚᱜ ᱵᱟᱲᱟ ᱟᱠᱚ ᱠᱟᱱᱟ᱾ ᱢᱮᱨᱚᱢ, ᱢᱮᱨᱚᱢ ᱛᱚ? ᱦᱳᱭ᱾ ᱢᱮᱨᱚᱢ ᱵᱟᱞᱟ ᱜᱮ ᱱᱩᱠᱩ ᱫᱚ᱾ ᱦᱳᱭ ᱥᱮ᱾ ᱵᱟᱝ, ᱩᱱᱠᱩ ᱵᱟᱝ ᱠᱟᱱᱟ ᱠᱚ ᱛᱚ? ᱵᱟᱝ ᱠᱟᱱᱟ ᱠᱚ᱾ ᱟᱨᱦᱚᱸᱧ ᱫᱟᱹᱲᱟ ᱵᱟᱠᱷᱟᱡ ᱦᱟᱸᱜ᱾ ᱮ ᱜᱚ, ᱵᱟᱝ ᱠᱟᱱᱟ ᱠᱚ, ᱪᱚᱞᱚ ᱥᱮ᱾ ᱵᱩᱡᱷᱟᱹᱣ, ᱵᱮᱥ ᱴᱷᱤᱠᱮᱢ ᱵᱟᱲᱟᱭᱟ ᱛᱚ? ᱵᱮᱥ ᱴᱷᱤᱠ ᱤᱧ ᱧᱮᱞ ᱟᱠᱟᱫ ᱠᱚᱫᱚ᱾ ᱪᱚᱞᱚ, ᱪᱚᱞᱚ ᱛᱚᱵᱮ, ᱠᱩᱲᱤ ᱞᱟᱝ ᱤᱫᱤ ᱛᱚᱨᱟ᱾ ᱪᱚ, ᱫᱩᱥᱨᱟᱹᱧ ᱦᱤᱡᱩᱜᱼᱟ᱾ ᱤᱫᱤ ᱛᱟᱨᱟᱭ ᱢᱮ ᱚᱱᱟ ᱠᱚ, ᱛᱤᱨᱮᱢ ᱦᱤᱡᱩᱜ ᱛᱟᱭ᱾ ᱪᱚᱞᱚ ᱞᱟᱝ ᱪᱟᱞᱟᱜ᱾